ᱜᱚᱢᱠᱮ, ᱟᱢᱟᱜ ᱥᱟᱹᱜᱩᱱ ᱫᱟᱨᱟᱢ ᱢᱮᱱᱟᱜᱼᱟ ᱥᱟᱱᱛᱟᱞᱤ GRD news ᱨᱮ᱾ ᱠᱷᱟᱴᱚ ᱢᱟᱪᱷᱟᱛᱮ ᱩᱯᱨᱩᱢ ᱮᱢ ᱞᱟᱹᱭᱟ᱾ ᱤᱧᱟᱹᱜ ᱧᱩᱛᱩᱢ ᱟᱨᱡᱤᱛ ᱦᱮᱢᱵᱨᱚᱢ᱾ ᱟᱪᱪᱷᱟ, ᱛᱮᱦᱮᱧ ᱱᱚᱰᱮ ᱱᱚᱣᱟ ᱦᱟᱹᱴᱤᱭᱟᱹ ᱴᱟᱺᱰᱤ ᱨᱮ ᱱᱩᱱᱟᱹᱜ ᱥᱟᱸᱜᱮ ᱦᱚᱲ ᱯᱮ ᱡᱟᱣᱨᱟᱭᱮᱱᱟ, ᱡᱟᱦᱟᱸ ᱫᱚ ᱱᱚᱣᱟ ᱢᱟᱨᱟᱝ ᱵᱩᱨᱩ ᱯᱷᱮᱰ ᱨᱮ, ᱛᱚ ᱱᱚᱣᱟ ᱡᱟᱣᱨᱟ ᱨᱮᱭᱟᱜ ᱠᱟᱨᱚᱱ ᱟᱹᱠᱷᱤᱨ ᱪᱮᱫ ᱦᱩᱭᱱᱟ? ᱱᱚᱝᱠᱟᱱ ᱟᱵᱚᱣᱟᱜ ᱤᱫᱤ ᱠᱟᱛᱮ ᱥᱮ ᱱᱚᱣᱟ ᱤᱫᱤ ᱠᱟᱛᱮ ᱟᱯᱮᱭᱟᱜ ᱚᱵᱚᱥᱛᱷᱟ ᱱᱚᱝᱠᱟ ᱛᱮᱦᱮᱧ ᱩᱱᱟᱹᱜ ᱥᱤᱛᱩᱝ ᱨᱮ ᱱᱚᱰᱮ ᱪᱮᱫ ᱞᱟᱹᱜᱤᱫ ᱯᱮ ᱫᱩᱲᱩᱵ ᱠᱟᱱᱟ? ᱱᱚᱰᱮ ᱡᱟᱣᱨᱟ ᱨᱮᱭᱟᱜ ᱟᱥᱚᱞ ᱠᱟᱨᱚᱱ ᱫᱚ ᱱᱤᱭᱟᱹ ᱜᱮ ᱠᱟᱱᱟ ᱡᱮ ᱱᱚᱣᱟ ᱢᱟᱨᱟᱝ ᱵᱩᱨᱩ ᱨᱮ ᱡᱮᱦᱮᱛᱩ ᱛᱤᱨᱛᱷᱚ ᱥᱟᱺᱜᱤᱧ ᱠᱷᱚᱱ ᱠᱚ ᱦᱤᱡᱩᱜ ᱠᱟᱱᱟ ᱟᱨ ᱩᱱᱠᱩ ᱪᱚᱴ ᱵᱩᱨᱩ ᱫᱚᱨᱥᱚᱱ ᱞᱟᱹᱜᱤᱫ ᱟᱨ ᱰᱚᱞᱤ ᱛᱮᱠᱚ ᱨᱟᱠᱟᱵ ᱠᱟᱱᱟ᱾ ᱢᱤᱫᱴᱮᱡ ᱰᱚᱞᱤ ᱨᱮ ᱯᱩᱱ ᱦᱚᱲ ᱨᱳᱡᱽᱜᱟᱨ ᱠᱚ ᱧᱟᱢ ᱮᱫᱟ, ᱭᱟᱱᱤ ᱯᱩᱱ ᱯᱚᱨᱤᱵᱟᱨ ᱠᱚ ᱟᱹᱥᱩᱞᱚᱜ ᱠᱟᱱᱟ᱾ ᱟᱨ ᱚᱱᱟ ᱞᱮᱠᱟᱛᱮ ᱱᱚᱰᱮ 15 ᱥᱮ 20 ᱦᱟᱡᱟᱨ ᱯᱚᱨᱤᱵᱟᱨ ᱯᱨᱚᱛᱤᱫᱤᱱ ᱱᱚᱰᱮ ᱠᱚ ᱨᱳᱡᱽᱜᱟᱨ ᱮᱫᱟ᱾ ᱡᱩᱫᱤ ᱱᱚᱰᱮ ᱨᱳᱯᱣᱮ ᱞᱟᱜᱟᱜ ᱠᱟᱱᱟ, ᱪᱩᱸᱠᱤ ᱯᱮᱯᱟᱨ ᱢᱟᱫᱽᱫᱷᱚᱢ ᱛᱮ ᱵᱟᱲᱟᱭ ᱧᱟᱢ ᱠᱟᱱᱟ, ᱠᱮᱱᱫᱨᱚ ᱟᱨ ᱨᱟᱡᱽ ᱥᱚᱨᱠᱟᱨ ᱱᱚᱣᱟ ᱠᱤᱱ ᱯᱷᱮᱥᱞᱟ ᱪᱩᱠᱟᱹᱣ ᱟᱠᱟᱫᱟ ᱡᱮ ᱢᱟᱨᱟᱝ ᱵᱩᱨᱩ ᱨᱮ 6 ᱠᱤᱞᱳᱢᱤᱴᱟᱨ ᱱᱚᱰᱮ ᱞᱟᱛᱟᱨ ᱠᱷᱚᱱ ᱪᱮᱛᱟᱱ ᱪᱚᱯᱲᱟ ᱠᱩᱱᱰ ᱢᱚᱱᱫᱤᱨ ᱢᱮᱱᱟᱜᱼᱟ, ᱚᱸᱰᱮ ᱦᱟᱹᱵᱤᱡ ᱥᱟᱨᱵᱷᱮ ᱦᱩᱭ ᱟᱠᱟᱱᱟ, ᱚᱸᱰᱮ ᱨᱳᱯᱣᱮ ᱞᱟᱜᱟᱜᱼᱟ᱾ ᱨᱳᱯᱣᱮ ᱞᱟᱜᱟᱣ ᱞᱮᱱᱠᱷᱟᱱ ᱡᱚ ᱰᱚᱞᱤ ᱢᱚᱡᱫᱩᱨ ᱛᱟᱨᱮᱱ ᱨᱮ ᱜᱚᱜ ᱠᱟᱛᱮ ᱭᱟᱛᱨᱤ ᱠᱚ ᱤᱫᱤᱭᱮᱫ ᱠᱚ ᱛᱟᱦᱮᱸᱫ, ᱱᱩᱠᱩᱣᱟᱜ ᱨᱳᱡᱽᱜᱟᱨ ᱪᱟᱵᱟᱜᱼᱟ᱾ ᱥᱟᱛ ᱨᱮ ᱦᱚᱨ ᱨᱮ ᱛᱤᱱᱟᱹᱜ ᱜᱮ ᱫᱚᱠᱟᱱᱫᱟᱨ ᱠᱚ ᱛᱟᱦᱮᱸ ᱠᱟᱱᱟ ᱭᱟ ᱞᱳᱠᱟᱞ ᱡᱚ ᱵᱷᱤ ᱢᱟᱨᱠᱮᱴ ᱢᱮᱱᱟᱜ ᱟᱠᱟᱫᱟ, ᱡᱟᱦᱟᱸ ᱨᱮ ᱦᱚᱲ ᱟᱯᱱᱟ ᱵᱤᱡᱽᱱᱮᱥ ᱠᱟᱛᱮ ᱠᱚ ᱟᱹᱥᱩᱞᱚᱜ ᱠᱟᱱᱟ, ᱚᱱᱟ ᱠᱚ ᱥᱟᱱᱟᱢ ᱪᱟᱵᱟᱜᱼᱟ᱾ ᱥᱟᱛ ᱥᱟᱛ ᱨᱮ ᱛᱤᱦᱤᱧ ᱱᱚᱣᱟ ᱨᱳᱡᱽᱜᱟᱨ ᱯᱟᱨ ᱱᱚᱣᱟ ᱪᱷᱮᱛᱨᱚ ᱨᱮᱱ ᱦᱚᱲ ᱟᱥᱨᱤᱛ ᱢᱮᱱᱟᱜ ᱟᱠᱟᱫ ᱠᱚᱣᱟ, ᱪᱮᱫᱟᱜ ᱡᱮ ᱱᱚᱣᱟ ᱪᱷᱮᱛᱨᱚ ᱨᱮ ᱠᱳᱭ ᱩᱫᱽᱭᱳᱜᱽ ᱵᱟᱹᱱᱩᱜ ᱟᱠᱟᱫᱟ, ᱮᱴᱟᱜᱟᱜ ᱵᱮᱵᱽᱥᱟᱭ ᱵᱟᱹᱱᱩᱜ ᱟᱠᱟᱫᱟ, ᱭᱟ ᱮᱴᱟᱜᱟᱜ ᱚᱱᱠᱟᱱᱟᱜ ᱠᱳᱭ ᱨᱳᱡᱽᱜᱟᱨ ᱵᱟᱹᱱᱩᱜᱼᱟ᱾ ᱟᱨ ᱱᱚᱣᱟ ᱰᱚᱞᱤ ᱢᱚᱡᱫᱩᱨᱤ ᱜᱮ ᱡᱟᱹᱨᱤᱭᱮ ᱜᱮ ᱱᱚᱰᱮ ᱠᱚ ᱟᱹᱥᱩᱞᱚᱜ ᱠᱟᱱᱟ, ᱜᱤᱫᱽᱨᱟᱹ ᱠᱚ ᱚᱞ ᱯᱟᱲᱦᱟᱣ ᱦᱚᱪᱚᱭᱮᱫ ᱠᱚᱣᱟ, ᱭᱟ ᱟᱨ ᱠᱩᱪ ᱵᱷᱤ ᱮᱢᱟᱱ ᱠᱟᱹᱢᱤ ᱠᱚ ᱠᱟᱹᱢᱤᱭᱮᱫᱟ᱾ ᱡᱩᱫᱤ ᱛᱤᱦᱤᱧ ᱱᱚᱣᱟ ᱪᱤᱡᱽ ᱵᱚᱨᱠᱟᱨᱟᱨ ᱛᱟᱦᱮᱸᱭᱮᱱᱟ, ᱨᱳᱯᱣᱮ ᱞᱟᱜᱟᱣᱱᱟ, ᱢᱮᱱᱠᱷᱟᱱ ᱟᱹᱰᱤ ᱢᱟᱨᱟᱝ ᱵᱮᱨᱳᱡᱽᱜᱟᱨᱤ ᱱᱚᱰᱮ ᱥᱮᱴᱮᱨᱚᱜᱼᱟ᱾ ᱟᱨ ᱵᱮᱨᱳᱡᱽᱜᱟᱨᱤ ᱥᱮᱴᱮᱨ ᱞᱮᱱᱠᱷᱟᱱ ᱱᱚᱰᱮ ᱨᱮᱱ ᱦᱚᱲ ᱟᱹᱰᱤ ᱠᱚ ᱦᱟᱞᱮ ᱰᱟᱞᱮᱜᱼᱟ, ᱱᱚᱰᱮ ᱨᱮᱱ ᱦᱚᱲᱟᱜ ᱯᱚᱞᱟᱭᱚᱱ ᱦᱩᱭᱩᱜᱼᱟ᱾ ᱫᱷᱤᱨᱮ ᱫᱷᱤᱨᱮ ᱢᱤᱫᱴᱮᱡ ᱟᱨᱦᱚᱸ ᱱᱚᱣᱟ ᱨᱮ ᱧᱮᱞ ᱧᱟᱢ ᱠᱟᱱᱟ ᱡᱮ ᱱᱤᱭᱩᱡᱽ ᱨᱮ ᱵᱩᱨᱩ ᱟᱲᱮᱛᱮ ᱟᱨ ᱪᱚᱴ ᱵᱩᱨᱩ ᱨᱮᱦᱚᱸ ᱥᱚᱨᱠᱟᱨ ᱨᱳᱰ ᱵᱮᱱᱟᱣ ᱨᱮᱭᱟᱜ ᱮ ᱭᱳᱡᱽᱱᱟᱭ ᱦᱟᱛᱟᱣ ᱞᱟᱹᱜᱤᱫ᱾ ᱟᱨ ᱡᱩᱫᱤ ᱱᱚᱣᱟ ᱨᱳᱰ ᱵᱮᱱᱟᱣ ᱮᱱᱟ, ᱢᱮᱱᱠᱷᱟᱱ ᱨᱳᱰ ᱵᱮᱱᱟᱣ ᱨᱮᱭᱟᱜ ᱢᱤᱫᱴᱮᱡ ᱜᱮ ᱢᱚᱠᱥᱚᱫ ᱢᱮᱱᱟᱜᱼᱟ ᱠᱤ ᱱᱚᱣᱟ ᱢᱤᱫᱴᱮᱡ ᱥᱯᱮᱥᱟᱞ ᱡᱮᱱ ᱞᱟᱹᱜᱤᱫ ᱮᱨᱤᱭᱟ ᱠᱚ ᱜᱷᱳᱥᱤᱛᱟ ᱟᱨ ᱪᱷᱮᱛᱨᱚ ᱠᱚ ᱵᱮᱱᱟᱣᱟ, ᱥᱩᱨᱚᱠᱥᱤᱛ ᱪᱷᱮᱛᱨᱚ᱾ ᱟᱨ ᱱᱚᱰᱮ ᱡᱮ ᱛᱤᱱᱟᱹᱜ ᱜᱮ ᱯᱟᱹᱦᱤᱞ ᱥᱮᱫᱟᱭ ᱠᱷᱚᱱ ᱦᱚᱲ ᱢᱮᱱᱟᱜ ᱠᱚᱣᱟ, ᱠᱷᱟᱛᱤᱭᱟᱱᱤ ᱢᱮᱱᱟᱜ ᱠᱚᱣᱟ, ᱩᱱᱠᱩᱣᱟᱜ ᱯᱟᱞᱟᱭᱚᱱ ᱦᱩᱭᱩᱜᱼᱟ᱾ ᱯᱞᱟᱭᱚᱱ ᱠᱮ ᱥᱟᱛᱷ ᱥᱟᱛᱷ ᱱᱩᱠᱩ ᱱᱚᱰᱮ ᱠᱷᱚᱱ ᱠᱚ ᱡᱟᱵᱨᱟᱱ ᱠᱚ ᱵᱤᱥᱛᱷᱟᱯᱤᱛ ᱠᱚᱣᱟ᱾ ᱱᱚᱰᱮ ᱦᱟᱺᱰᱤ ᱵᱟᱝ ᱪᱟᱞᱟᱜᱼᱟ, ᱡᱤᱞ ᱵᱟᱝ ᱪᱟᱞᱟᱜᱼᱟ, ᱥᱮ ᱱᱚᱰᱮ ᱱᱚᱱ ᱡᱮᱱ ᱵᱟᱠᱚ ᱵᱚᱞᱚ ᱫᱟᱲᱮᱭᱟᱜᱼᱟ, ᱱᱚᱰᱮ ᱜᱟᱭᱨ ᱫᱷᱟᱨᱢᱤᱠ ᱜᱚᱛᱤᱵᱤᱫᱷᱤ ᱵᱟᱝ ᱪᱟᱞᱟᱜᱼᱟ, ᱜᱟᱹᱭ ᱵᱟᱢ ᱟᱹᱛᱤᱧ ᱫᱟᱲᱮᱭᱟᱜᱼᱟ, ᱮᱢᱟᱱ ᱮᱢᱟᱱ ᱱᱤᱭᱚᱢ ᱠᱟᱹᱱᱩᱱ ᱞᱟᱹᱜᱩ ᱠᱟᱛᱮ ᱱᱚᱰᱮ ᱨᱮᱱ ᱦᱚᱲ ᱪᱮᱛᱟᱱ ᱨᱮ ᱢᱤᱫᱴᱮᱱ ᱟᱹᱰᱤ ᱢᱟᱨᱟᱝ ᱯᱨᱚᱛᱤᱵᱚᱱᱫᱷ ᱞᱟᱜᱟᱣ ᱞᱟᱹᱜᱤᱫ᱾ ᱚᱱᱟᱛᱮ ᱟᱞᱮ ᱡᱚᱛᱚ ᱦᱚᱲ ᱥᱟᱶ ᱡᱟᱨᱣᱟ ᱠᱟᱛᱮ ᱱᱤᱭᱟᱹ ᱠᱟᱛᱷᱟ ᱞᱮ ᱵᱤᱨᱳᱫᱷᱮᱫ ᱠᱟᱱᱟ ᱡᱮ ᱵᱷᱟᱨᱚᱛ ᱥᱚᱨᱠᱟᱨ ᱟᱨ ᱡᱷᱟᱲᱠᱷᱚᱸᱰ ᱥᱚᱨᱠᱟᱨ ᱚᱵᱤᱞᱚᱢᱵ ᱡᱟᱦᱟᱸ ᱛᱤᱱᱟᱹᱜ ᱩᱥᱟᱹᱨᱟ ᱦᱩᱭ ᱫᱟᱲᱮ ᱱᱚᱣᱟ ᱨᱳᱯᱣᱮ ᱨᱮᱭᱟᱜ ᱱᱤᱨᱱᱚᱭ ᱣᱟᱯᱟᱥ ᱠᱤᱱ ᱦᱟᱛᱟᱣ ᱢᱟ᱾ ᱥᱟᱶᱛᱮ 5 ᱡᱟᱱᱩᱣᱟᱨᱤ 2023 ᱦᱤᱞᱳᱜ ᱡᱟᱦᱟᱸ ᱡᱷᱟᱲᱠᱷᱚᱸᱰ ᱥᱚᱨᱠᱟᱨᱮ ᱚᱞ ᱛᱚᱞ ᱟᱠᱟᱫᱟ ᱡᱮ ᱵᱟᱝᱢᱟ ᱟᱹᱰᱤ ᱥᱮᱫᱟᱭ ᱠᱷᱚᱱ ᱱᱚᱣᱟ ᱢᱟᱨᱟᱝ ᱵᱩᱨᱩ ᱫᱚ ᱡᱮᱱ ᱠᱚᱣᱟᱜ ᱠᱟᱱᱟ ᱭᱟ ᱡᱮᱱ ᱫᱷᱚᱨᱚᱢ ᱜᱟᱲ ᱠᱟᱱᱟ, ᱱᱚᱝᱠᱟᱱᱟᱜ ᱠᱟᱛᱷᱟ ᱣᱟᱯᱟᱥᱮ ᱦᱟᱛᱟᱣ ᱢᱟ ᱟᱨ ᱚᱱᱟᱨᱮ ᱥᱩᱫᱷᱟᱹᱨ ᱢᱟᱭ ᱡᱮ ᱵᱟᱝᱢᱟ ᱱᱚᱣᱟ ᱫᱚ ᱥᱟᱱᱛᱟᱞ ᱠᱚᱣᱟᱜ ᱦᱚᱸ ᱟᱹᱰᱤ ᱢᱟᱨᱟᱝ ᱫᱷᱚᱨᱚᱢ ᱜᱟᱲ ᱠᱟᱱᱟ᱾ ᱱᱚᱰᱮ ᱢᱟᱨᱟᱝ ᱵᱩᱨᱩ ᱡᱩᱜᱽ ᱡᱟᱦᱮᱨ ᱛᱷᱟᱱ, ᱫᱤᱥᱚᱢ ᱢᱟᱹᱡᱷᱤ ᱛᱷᱟᱱ ᱢᱮᱱᱟᱜ ᱟᱠᱟᱫᱟ, ᱞᱚ ᱵᱤᱨ ᱵᱟᱹᱭᱥᱤ ᱥᱮᱸᱫᱽᱨᱟ ᱰᱮᱨᱟ ᱢᱮᱱᱟᱜ ᱟᱠᱟᱫᱟ ᱟᱨ ᱮᱢᱟᱱ ᱮᱢᱟᱱ ᱡᱟᱭᱜᱟ ᱢᱮᱱᱟᱜᱼᱟ᱾ ᱚᱱᱟᱛᱮ ᱫᱤᱥᱚᱢ ᱨᱮᱱ ᱥᱟᱱᱟᱢ ᱵᱚᱭᱦᱟ ᱠᱚᱴᱷᱮᱱ ᱟᱞᱮ ᱱᱤᱭᱟᱹ ᱞᱮ ᱱᱮᱦᱚᱨ ᱮᱫᱟ ᱡᱮ ᱟᱯᱮ ᱡᱟᱦᱟᱸ ᱨᱮᱜᱮ ᱢᱮᱱᱟᱜ ᱯᱮ ᱛᱟᱵᱚᱱ, ᱚᱸᱰᱮ ᱠᱷᱚᱱ ᱜᱮ ᱵᱷᱟᱨᱚᱛ ᱥᱚᱨᱠᱟᱨ ᱟᱨ ᱨᱟᱡᱽᱡᱚ ᱥᱚᱨᱠᱟᱨ ᱚᱞ ᱟᱹᱠᱤᱱ ᱢᱟᱵᱚᱱ ᱡᱮ ᱵᱟᱝ ᱡᱮ ᱱᱚᱰᱮ ᱡᱚ ᱵᱷᱤ ᱥᱚᱨᱠᱟᱨ ᱥᱛᱷᱟᱱᱤᱭᱚ ᱦᱚᱲᱟᱜ ᱵᱤᱨᱩᱫᱽ ᱨᱮ ᱭᱳᱡᱚᱱᱟᱭ ᱟᱹᱜᱩᱭᱮᱫ ᱠᱟᱱᱟ, ᱚᱱᱟ ᱣᱟᱯᱟᱥᱮ ᱦᱟᱛᱟᱣ ᱢᱟ, ᱛᱟᱠᱤ ᱱᱚᱰᱮ ᱨᱮᱱ ᱦᱚᱲ ᱠᱤᱥᱤ ᱵᱷᱤ ᱦᱟᱞᱚᱛ ᱨᱮ ᱵᱮᱨᱳᱡᱽᱜᱟᱨ, ᱵᱤᱥᱛᱷᱟᱯᱚᱱ, ᱯᱟᱞᱟᱭᱚᱱ ᱨᱮᱭᱟᱜ ᱢᱚᱡᱽᱵᱩᱨᱤ ᱨᱮ ᱟᱞᱚ ᱠᱚ ᱪᱟᱞᱟᱜ᱾ ᱟᱹᱰᱤ ᱟᱹᱰᱤ ᱥᱟᱨᱦᱟᱣ ᱜᱚᱢᱠᱮ᱾ ᱡᱟᱦᱟᱸ ᱵᱚᱱ ᱟᱸᱡᱚᱢ ᱠᱮᱫᱟ, ᱛᱟᱞᱤ ᱢᱟᱨᱚ ᱨᱮ ᱭᱟᱨ, ᱛᱟᱞᱤ ᱢᱟᱨᱚ ᱨᱮ᱾ ᱨᱳᱯᱣᱮ ᱵᱮᱱᱟᱜ ᱠᱷᱟᱡ ᱱᱚᱣᱟ ᱥᱩᱨ ᱥᱩᱯᱩᱨ ᱡᱟᱦᱟᱸ ᱛᱤᱱᱟᱹᱜ ᱜᱮ ᱢᱟᱨᱟᱝ ᱵᱩᱨᱩ ᱥᱩᱨ ᱥᱩᱯᱩᱨ ᱟᱹᱰᱤ ᱜᱟᱱ ᱥᱟᱱᱛᱟᱲ ᱟᱹᱫᱤᱵᱟᱹᱥᱤ ᱦᱚᱲ ᱟᱹᱛᱩ ᱢᱮᱱᱟᱜᱼᱟ, ᱥᱟᱶᱛᱮ ᱟᱨᱦᱚᱸ ᱮᱴᱟᱜ ᱜᱟᱛᱟᱠ ᱨᱮᱱ ᱟᱹᱛᱩ ᱠᱚᱦᱚᱸ ᱢᱮᱱᱟᱜᱼᱟ᱾ ᱩᱱᱠᱩ ᱠᱚᱦᱚᱸ ᱱᱚᱰᱮ ᱠᱷᱚᱱ ᱠᱚ ᱟᱹᱥᱩᱞᱚᱜ ᱠᱟᱱᱟ, ᱡᱟᱦᱟᱸ ᱫᱚ ᱱᱚᱰᱮ ᱥᱟᱺᱜᱤᱧ ᱥᱟᱺᱜᱤᱧ ᱠᱷᱚᱱ ᱧᱮᱧᱮᱞ ᱦᱚᱲ ᱠᱚ ᱦᱤᱡᱩᱜ ᱠᱟᱱᱟ, ᱩᱱᱠᱩ ᱪᱮᱛᱟᱱ ᱵᱩᱨᱩ ᱫᱷᱟᱹᱨᱤᱡ ᱠᱚ ᱜᱚᱜ ᱤᱫᱤᱭᱮᱫ ᱠᱚᱣᱟ, ᱥᱟᱶᱛᱮ ᱠᱚ ᱜᱚᱜ ᱯᱷᱮᱰᱮᱫ ᱠᱚᱣᱟ᱾ ᱚᱱᱟ ᱛᱮᱜᱮ ᱩᱱᱠᱩᱣᱟᱜ ᱜᱷᱟᱨᱚᱸᱡᱽ ᱠᱚ ᱪᱟᱞᱟᱣ ᱱᱟᱯᱟᱭ ᱛᱮᱠᱚ ᱵᱮᱱᱟᱣᱮᱫᱼᱟ, ᱥᱟᱶᱛᱮ ᱟᱠᱚᱨᱮᱱ ᱚᱞᱚᱜ ᱯᱟᱲᱦᱟᱜ ᱜᱤᱫᱽᱨᱟᱹ ᱠᱚ ᱥᱠᱩᱞ ᱠᱚ ᱵᱷᱮᱡᱟ ᱫᱟᱲᱮᱭᱟᱠᱚ ᱠᱟᱱᱟ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱨᱟᱭ ᱢᱮᱱᱟᱜᱼᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱫᱚᱦᱲᱟ ᱠᱟᱨᱛᱮ ᱡᱚᱦᱟᱨ᱾ ᱟᱢᱟᱨ ᱚᱲᱟᱜ? ᱦᱮᱸ, ᱠᱟᱹᱢᱤ ᱫᱚ कई प्रकार की